ᱳᱢ ᱥᱟᱱᱛᱤ᱾ 4/1/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱫᱩᱞᱟᱹᱲ ᱨᱤᱱᱤᱡ ᱫᱟᱨᱦᱟ, ᱜᱮᱭᱟᱱ ᱨᱤᱱᱤᱡ ᱫᱟᱨᱦᱟ, ᱱᱟᱣᱟ ᱫᱩᱱᱤᱭᱟᱹ ᱵᱮᱱᱟᱣᱟᱱᱤᱡ ᱡᱤᱣᱤ ᱟᱯᱟᱛ, ᱡᱤᱣᱤ ᱜᱤᱫᱟᱹᱨ ᱠᱚ ᱛᱮᱦᱮᱧ ᱥᱟᱢᱟᱝ ᱨᱮ ᱫᱩᱲᱩᱵ ᱠᱟᱛᱮ ᱵᱤᱱᱛᱤ ᱟᱠᱚ ᱠᱟᱱᱟᱭ᱾ ᱫᱩᱞᱟᱹᱲ ᱵᱮᱴᱟ, ᱟᱢ ᱫᱚ ᱢᱚᱛᱤ ᱡᱤᱛᱠᱟᱹᱨ ᱟᱹᱱᱤᱡ, ᱢᱚᱛᱤ ᱪᱤᱱᱦᱟᱹᱣ ᱟᱹᱱᱤᱡ, ᱢᱚᱛᱤ ᱥᱮᱸᱫᱽᱨᱟ ᱟᱹᱱᱤᱡ ᱨᱟᱡᱽᱦᱟᱸᱥ ᱠᱟᱱᱟᱢ᱾ ᱫᱩᱞᱟᱹᱲ ᱵᱮᱴᱟ, ᱟᱢ ᱫᱚ ᱢᱚᱛᱤ ᱡᱤᱛᱠᱟᱹᱨ ᱟᱹᱱᱤᱡ, ᱢᱚᱛᱤ ᱥᱮᱸᱫᱽᱨᱟ ᱟᱹᱱᱤᱡ, ᱢᱚᱛᱤ ᱪᱤᱱᱦᱟᱹᱣ ᱟᱹᱱᱤᱡ ᱨᱟᱡᱽᱦᱟᱸᱥ ᱠᱟᱱᱟᱢ᱾ ᱟᱢᱨᱮᱱ ᱫᱚ ᱢᱮᱱᱟᱜ ᱠᱚᱣᱟ ᱦᱟᱸᱥ ᱢᱚᱱᱰᱚᱞᱤ᱾ ᱟᱢᱨᱮᱱ ᱢᱮᱱᱟᱜ ᱠᱚᱣᱟ ᱦᱟᱸᱥ ᱵᱚᱝᱥᱚ, ᱦᱟᱸᱥ ᱢᱚᱱᱰᱚᱞᱤ᱾ ᱟᱢ ᱫᱚ ᱞᱟᱹᱠᱤ ᱤᱯᱤᱞ ᱠᱟᱱᱟᱢ, ᱞᱟᱹᱠᱤ ᱡᱤᱣᱤ ᱠᱟᱱᱟᱢ᱾ ᱪᱮᱫᱟᱜ ᱥᱮ ᱱᱤᱡᱮ ᱜᱮᱭᱟᱱ ᱵᱮᱲᱟ ᱥᱤᱧ ᱪᱟᱸᱫᱚ ᱵᱟᱵᱟ ᱟᱢ ᱫᱚ ᱥᱟᱢᱟᱝ ᱨᱮ ᱫᱩᱲᱩᱵ ᱠᱟᱛᱮᱭ ᱯᱟᱲᱦᱟᱣᱮᱫ ᱢᱮᱭᱟ᱾ ᱠᱩᱠᱞᱤ, ᱵᱟᱵᱟ ᱡᱷᱚᱛᱚ ᱜᱤᱫᱟᱹᱨ ᱠᱚᱜᱮ ᱚᱠᱟᱴᱟᱜ ᱢᱟᱨᱥᱟᱞᱮ ᱮᱢ ᱟᱠᱟᱣᱟᱫ ᱯᱮᱭᱟ, ᱡᱟᱦᱟᱸᱛᱮ ᱯᱩᱨᱟᱹᱥᱟᱹᱛ ᱟᱹᱰᱤ ᱨᱟᱹᱜᱽ ᱦᱩᱭᱮᱱᱟ? ᱵᱟᱵᱟ ᱡᱷᱚᱛᱚ ᱜᱤᱫᱟᱹᱨ ᱠᱚᱜᱮ ᱚᱠᱟᱴᱟᱜ ᱢᱟᱨᱥᱟᱞᱮ ᱮᱢ ᱟᱠᱟᱣᱟᱫ ᱯᱮᱭᱟ, ᱡᱟᱦᱟᱸᱛᱮ ᱟᱯᱮᱭᱟᱜ ᱯᱩᱨᱟᱹᱥᱟᱹᱛ ᱟᱹᱰᱤ ᱨᱟᱹᱜᱽ ᱦᱩᱭᱮᱱᱟ? ᱛᱮᱞᱟ, ᱵᱟᱵᱟ ᱫᱚ ᱢᱟᱨᱥᱟᱞ ᱮ ᱮᱢ ᱟᱠᱟᱣᱟᱫ ᱯᱮᱭᱟ᱾ ᱵᱟᱵᱟ ᱫᱚ ᱟᱯᱮ ᱢᱟᱨᱥᱟᱞ ᱛᱟᱨᱟᱥ ᱮᱢ ᱟᱠᱟᱣᱟᱫ ᱯᱮᱭᱟ᱾ ᱵᱮᱴᱟ, ᱱᱤᱛ ᱱᱚᱣᱟ ᱰᱨᱟᱢᱟ ᱨᱮᱱᱟᱜ ᱢᱩᱪᱟᱹᱫ ᱵᱮᱲᱟ ᱠᱟᱱᱟ᱾ ᱵᱮᱴᱟ, ᱱᱤᱛ ᱱᱚᱣᱟ ᱰᱨᱟᱢᱟ ᱨᱮᱱᱟᱜ ᱢᱩᱪᱟᱹᱫ ᱵᱮᱲᱟ ᱠᱟᱱᱟ᱾ ᱟᱢ ᱫᱚ ᱱᱟᱣᱟ ᱫᱩᱱᱤᱭᱟᱹ ᱨᱮ ᱪᱟᱞᱟᱣ ᱦᱩᱭᱩᱜ ᱛᱟᱢᱟ᱾ ᱱᱚᱝᱠᱟ ᱫᱚ ᱵᱟᱝ, ᱡᱟᱦᱟᱸ ᱧᱟᱢᱚᱜᱼᱟ, ᱚᱱᱟ ᱫᱚ ᱴᱷᱤᱠ ᱧᱟᱢᱚᱜ ᱜᱮᱭᱟ᱾ ᱯᱩᱨᱟᱹᱥᱟᱹᱛ ᱠᱟᱱᱟ ᱯᱩᱭᱞᱩ᱾ ᱯᱩᱨᱟᱹᱥᱟᱹᱛ ᱠᱟᱱᱟ ᱯᱩᱭᱞᱩ᱾ ᱥᱩᱫᱽᱫᱷᱚ ᱵᱮᱱᱟᱣ ᱠᱟᱛᱮ ᱟᱨ ᱠᱚᱦᱚᱸ ᱥᱩᱫᱽᱫᱷᱚ ᱵᱮᱱᱟᱣ ᱠᱚᱢ᱾ ᱱᱚᱣᱟ ᱫᱚ ᱟᱹᱰᱤ ᱢᱟᱨᱟᱝ ᱥᱮᱵᱟ ᱠᱟᱱᱟ᱾ ᱱᱚᱣᱟ ᱢᱟᱨᱥᱟᱞ ᱛᱟᱨᱟᱥ ᱦᱮᱡ ᱥᱟᱶ ᱥᱟᱶ ᱛᱮᱜᱮ ᱟᱯᱮ ᱜᱤᱫᱟᱹᱨ ᱠᱚᱣᱟᱜ ᱯᱩᱨᱟᱹᱥᱟᱹᱛ ᱟᱹᱰᱤ ᱨᱟᱹᱜᱽ ᱦᱩᱭ ᱟᱠᱟᱱᱟ᱾ ᱥᱮᱨᱮᱧ ᱢᱮᱱᱟᱜᱼᱟ, ᱟᱢ ᱫᱚ ᱫᱩᱞᱟᱹᱲ ᱨᱤᱱᱤᱡ ᱫᱟᱨᱦᱟ, ᱫᱩᱞᱟᱹᱲ ᱛᱮᱢ ᱯᱮᱨᱮᱡᱮᱫ ᱞᱮᱭᱟ᱾ ᱚᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱳᱭᱞᱳ, ᱥᱚᱛ ᱟᱹᱱᱤᱡ ᱥᱟᱨᱪᱟ ᱤᱥᱥᱚᱨᱤᱭᱟᱹ ᱥᱚᱯᱚᱦᱚᱫᱤᱭᱟᱹ ᱠᱟᱹᱢᱤ ᱜᱚᱲᱚ ᱥᱟᱶᱛᱮ ᱤᱥᱥᱚᱨᱤᱭᱟᱹ ᱥᱚᱞᱦᱮ ᱟᱹᱱᱤᱡ ᱥᱤᱯᱟᱹᱦᱤ ᱵᱮᱱᱟᱣ ᱢᱮ᱾ ᱡᱷᱚᱛᱚ ᱠᱚᱜᱮ ᱢᱟᱭᱟ ᱴᱷᱮᱱ ᱠᱷᱚᱱ ᱚᱨ ᱪᱷᱟᱲᱟᱣ ᱠᱚᱢ᱾ ᱱᱚᱣᱟ ᱡᱤᱭᱚᱱ ᱨᱮ ᱠᱩᱲᱤ ᱠᱷᱚᱱᱟᱜ ᱦᱤᱨᱟᱹ ᱞᱮᱠᱟ ᱵᱮᱱᱟᱣ ᱢᱮ ᱟᱨ ᱵᱮᱱᱟᱣ ᱠᱚᱢ᱾ ᱥᱚᱛ ᱟᱹᱱᱤᱡ ᱪᱟᱨᱪᱟ, ᱤᱥᱥᱚᱨᱤᱭᱟᱹ ᱥᱚᱯᱚᱦᱚᱫᱤᱭᱟᱹ ᱠᱟᱹᱢᱤ ᱜᱚᱲᱚ ᱥᱟᱶᱛᱮ ᱤᱥᱥᱚᱨᱤᱭᱟᱹ ᱥᱚᱞᱦᱮ ᱟᱹᱱᱤᱡ ᱥᱤᱯᱟᱹᱦᱤ ᱵᱮᱱᱟᱣ ᱢᱮ᱾ ᱡᱷᱚᱛᱚ ᱠᱚᱜᱮ ᱢᱟᱭᱟ ᱴᱷᱮᱱ ᱠᱷᱚᱱ ᱚᱨ ᱪᱷᱟᱰᱟᱣ ᱠᱚᱢ᱾ ᱱᱚᱣᱟ ᱡᱤᱭᱚᱱ ᱨᱮ ᱠᱩᱲᱤ ᱠᱷᱚᱱᱟᱜ ᱦᱤᱨᱟᱹ ᱞᱮᱠᱟ ᱵᱮᱱᱟᱣ ᱢᱮ ᱟᱨ ᱡᱷᱚᱛᱚ ᱠᱚᱜᱮ ᱵᱮᱱᱟᱣ ᱠᱚᱢ᱾ ᱫᱚᱥᱟᱨ, ᱡᱮᱞᱮᱠᱟ ᱵᱟᱵᱟ ᱵᱤᱪᱟᱹᱨ ᱫᱟᱨᱦᱟ ᱨᱮᱭ ᱯᱟᱭᱨᱟᱜ ᱠᱟᱱᱟ, ᱚᱱᱠᱟᱜᱮ ᱜᱮᱭᱟᱱ ᱨᱮᱱᱟᱜ ᱵᱤᱪᱟᱹᱨ ᱫᱟᱨᱦᱟ ᱨᱮ ᱢᱚᱱᱛᱷᱚᱱ ᱥᱮ ᱯᱟᱭᱨᱟᱜ ᱦᱩᱭᱩᱜᱼᱟ᱾ ᱠᱟᱞᱭᱟᱱ ᱟᱹᱱᱤᱡ ᱵᱮᱱᱟᱣ ᱢᱮ, ᱡᱤᱣᱤ ᱥᱟᱹᱜᱟᱹᱭ ᱟᱛᱮ ᱥᱮᱵᱟ ᱨᱮ ᱞᱮᱛᱟᱲ ᱛᱟᱦᱮᱱ ᱢᱮ᱾ ᱫᱤᱞ ᱨᱮᱱᱟᱜ ᱥᱟᱨᱪᱟ ᱛᱮ ᱥᱮᱵᱟ ᱠᱚᱨᱟᱣ ᱢᱮ᱾ ᱫᱤᱞ ᱟᱹᱰᱤ ᱥᱟᱨᱪᱟ, ᱟᱹᱰᱤ ᱯᱷᱟᱨᱪᱟ, ᱟᱹᱰᱤ ᱯᱷᱟᱹᱨᱭᱟᱹᱲ ᱛᱮ ᱥᱟᱱᱟᱢ ᱠᱚᱣᱟᱜ ᱥᱮᱵᱟ ᱠᱚᱨᱟᱣ ᱢᱮ᱾ ᱛᱷᱩᱢ, ᱠᱟᱹᱴᱤᱡ ᱠᱟᱹᱴᱤᱡ ᱵᱟᱝ ᱢᱟᱱᱟᱣ ᱵᱟᱛᱟᱣ ᱨᱮᱱᱟᱜ ᱵᱚᱡᱷᱟ ᱠᱚ ᱢᱩᱪᱟᱹᱫ ᱠᱟᱛᱮ ᱡᱚᱛᱷᱟᱛ ᱦᱮᱸ ᱥᱟᱹᱨᱤ ᱛᱟᱦᱮᱱ ᱟᱹᱱᱤᱡ ᱥᱚᱨᱮᱥ ᱪᱩᱨᱤᱛ ᱟᱹᱱᱤᱡ ᱵᱷᱟᱹᱵᱤᱜ ᱢᱮ᱾ ᱠᱟᱹᱴᱤᱡ ᱠᱟᱹᱴᱤᱡ ᱵᱟᱝ ᱢᱟᱱᱟᱣ ᱵᱟᱛᱟᱣ ᱨᱮᱱᱟᱜ ᱵᱚᱡᱷᱟ ᱠᱚ ᱢᱩᱪᱟᱹᱫ ᱠᱟᱛᱮ ᱡᱚᱛᱷᱟᱛ ᱦᱮᱸ ᱥᱟᱹᱨᱤ ᱛᱟᱦᱮᱱ ᱟᱹᱱᱤᱡ ᱥᱚᱨᱮᱥ ᱪᱩᱨᱤᱛ ᱟᱹᱱᱤᱡ ᱵᱷᱟᱹᱵᱤᱜ ᱢᱮ᱾ ᱡᱮᱞᱮᱠᱟ ᱚᱢᱨᱤᱛ ᱵᱮᱲᱟ ᱵᱮᱨᱮᱫ ᱨᱮᱱᱟᱜ ᱟᱹᱨᱤ ᱜᱮ ᱢᱮᱱᱟᱜᱼᱟ, ᱵᱟᱵᱟᱦᱟᱜ ᱟᱨᱫᱟᱥ ᱜᱮ ᱢᱮᱱᱟᱜᱼᱟ, ᱛᱚ ᱵᱮᱨᱮᱫ ᱠᱟᱛᱮ ᱫᱩᱲᱩᱵ ᱟᱯᱮ, ᱢᱮᱱᱠᱷᱟᱱ ᱟᱹᱨᱤ ᱞᱮᱠᱟᱛᱮ ᱡᱤᱛᱠᱟᱹᱨ ᱠᱚ ᱵᱟ ᱧᱟᱢ ᱠᱚ ᱵᱟᱝ ᱦᱩᱭᱩᱜᱼᱟ᱾ ᱦᱮᱲᱮᱢ ᱛᱷᱤᱨ ᱛᱟᱦᱮᱱ ᱥᱟᱶ ᱡᱟᱹᱯᱤᱫ ᱨᱮᱱᱟᱜ ᱛᱷᱤᱨ ᱦᱚᱸ ᱢᱮᱥᱟ ᱩᱛᱟᱹᱨᱚᱜᱼᱟ᱾ ᱵᱟᱵᱟᱦᱟᱜ ᱟᱨᱫᱟᱥ ᱠᱟᱱᱟ, ᱚᱠᱚᱭ ᱦᱚᱸ ᱡᱤᱣᱤ ᱠᱚ ᱫᱩᱠ ᱟᱞᱚᱢ ᱮᱢᱟ ᱠᱚᱣᱟ, ᱫᱩᱠ ᱟᱞᱚᱢ ᱦᱟᱛᱟᱣᱟ᱾ ᱱᱚᱣᱟ ᱨᱮ ᱫᱩᱠ ᱵᱟᱝ ᱯᱮ ᱮᱢᱟ ᱠᱚᱣᱟ, ᱢᱮᱱᱠᱷᱟᱱ ᱦᱟᱛᱟᱣ ᱡᱚᱝ ᱟᱯᱮ᱾ ᱨᱟᱹᱜᱤ ᱵᱟᱝ ᱯᱮ ᱵᱟᱹᱜᱤᱭᱟᱜᱼᱟ, ᱨᱟᱹᱜᱤ ᱵᱟᱝ ᱯᱮ ᱵᱟᱹᱜᱤᱜᱼᱟ, ᱢᱮᱱᱠᱷᱟᱱ ᱠᱤᱨᱛᱤ ᱨᱮᱯᱮ ᱦᱮᱡ ᱜᱚᱫᱚᱜᱼᱟ᱾ ᱱᱚᱝᱠᱟᱱ ᱠᱟᱹᱴᱤᱡ ᱠᱟᱹᱴᱤᱡ ᱵᱟᱝ ᱢᱟᱱᱟᱣ ᱵᱟᱛᱟᱣ ᱠᱚᱜᱮ ᱢᱚᱱᱮ ᱫᱚᱭ ᱵᱷᱟᱹᱨᱤ ᱜᱚᱫ ᱠᱟᱜᱼᱟ᱾ ᱱᱤᱛ ᱱᱚᱣᱟ ᱢᱩᱪᱟᱹᱫ ᱠᱟᱛᱮ ᱟᱨᱫᱟᱥ ᱚᱝᱥᱟᱨ ᱠᱟᱹᱢᱤ ᱪᱩᱨᱤᱛ ᱨᱮᱱᱟᱜ ᱪᱤᱛᱟᱹᱨ ᱵᱮᱱᱟᱣ ᱢᱮ, ᱛᱚᱵᱮᱧ ᱢᱮᱛᱟᱢᱟ ᱡᱚᱛᱷᱟᱛ ᱥᱚᱯᱚᱦᱚᱫᱤᱭᱟᱹ ᱪᱩᱨᱤᱛ ᱟᱹᱱᱤᱡ ᱡᱤᱣᱤ᱾ ᱱᱤᱛ ᱱᱚᱣᱟ ᱢᱩᱪᱟᱹᱫ ᱠᱟᱛᱮ ᱟᱨᱫᱟᱥ ᱚᱝᱥᱟᱨ ᱠᱟᱹᱢᱤ ᱪᱩᱨᱤᱛ ᱨᱮᱱᱟᱜ ᱪᱤᱛᱟᱹᱨ ᱵᱮᱱᱟᱣ ᱢᱮ, ᱛᱚᱵᱮᱧ ᱢᱮᱛᱟᱢᱟ ᱡᱚᱛᱷᱟᱛ ᱥᱚᱯᱚᱦᱚᱫᱤᱭᱟᱹ ᱪᱩᱨᱤᱛ ᱟᱹᱱᱤᱡ ᱡᱤᱣᱤ᱾ ᱦᱤᱛᱞᱟᱹᱭ ᱢᱟᱹᱱ ᱠᱷᱚᱡᱽ ᱵᱚᱫᱚᱞ ᱛᱮ ᱡᱷᱚᱛᱚ ᱜᱮ ᱢᱟᱹᱱ ᱮᱢᱟ ᱠᱚᱢ, ᱛᱚ ᱩᱱᱜᱮ ᱡᱷᱚᱛᱚ ᱠᱚᱣᱟᱜ ᱢᱟᱹᱱ, ᱡᱷᱚᱛᱚ ᱠᱚᱣᱟᱜ ᱥᱚᱱᱢᱟᱱ ᱧᱟᱢ ᱟᱠᱟᱢ ᱛᱟᱦᱮᱱᱟ᱾ ᱢᱟᱹᱱ ᱠᱷᱚᱡᱚᱜ ᱵᱚᱫᱚᱞ ᱛᱮ ᱡᱷᱚᱛᱚ ᱠᱚᱜᱮ ᱢᱟᱹᱱ ᱟᱠᱚ ᱢᱮ, ᱡᱷᱚᱛᱚ ᱠᱚᱜᱮ ᱢᱟᱹᱱ ᱮᱢᱟ ᱠᱚᱢ, ᱛᱚ ᱩᱱᱜᱮ ᱡᱷᱚᱛᱚ ᱠᱚᱣᱟᱜ ᱢᱟᱹᱱ ᱥᱚᱱᱢᱟᱱ ᱧᱟᱢ ᱟᱠᱟᱢ ᱛᱟᱦᱮᱱᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾